ᱩᱛᱛᱚᱨ ᱫᱤᱱᱟᱡᱽᱯᱩᱨ ᱨᱮᱭᱟᱜ ᱨᱟᱭᱜᱚᱸᱡᱽ ᱵᱟᱥ ᱥᱴᱮᱱᱰ ᱨᱮ ᱪᱟᱞᱟᱣᱮᱱ 9 ᱡᱩᱞᱟᱭ 2017 ᱨᱚᱵᱤᱵᱟᱨ ᱦᱤᱞᱳᱜ ᱯᱩᱱᱭᱟ ᱥᱟᱱᱛᱟᱲ ᱠᱩᱲᱤ ᱜᱤᱫᱽᱨᱟᱹ ᱪᱮᱛᱟᱱ ᱟᱹᱰᱤ ᱵᱮᱵᱟᱹᱲᱤᱡ ᱱᱟᱦᱟᱪᱟᱨ ᱦᱩᱭ ᱟᱠᱟᱱᱟ᱾ ᱩᱱᱠᱩ ᱯᱩᱱᱭᱟ ᱢᱩᱫᱽᱨᱮ ᱵᱟᱨᱭᱟ ᱫᱚ ᱥᱴᱩᱰᱮᱱᱴ ᱠᱟᱱᱟ ᱠᱤᱱ᱾ ᱯᱩᱱᱭᱟ ᱠᱩᱲᱤ ᱜᱤᱫᱽᱨᱟᱹ ᱜᱮ ᱵᱟᱥ ᱥᱟᱵ ᱞᱟᱹᱜᱤᱫ ᱨᱟᱭᱜᱚᱸᱡᱽ ᱵᱟᱥ ᱥᱴᱮᱱᱰ ᱨᱮᱠᱚ ᱛᱤᱸᱜᱩ ᱟᱠᱟᱱ ᱛᱟᱦᱮᱸᱫ᱾ ᱩᱱ ᱦᱤᱞᱳᱜ ᱫᱚ ᱨᱟᱭᱜᱚᱸᱡᱽ ᱨᱮ ᱵᱤᱡᱮᱯᱤᱭᱟᱜ ᱵᱚᱱᱫᱷ ᱠᱷᱟᱹᱛᱤᱨ ᱦᱚᱨ ᱰᱟᱦᱟᱨ ᱠᱚ ᱯᱷᱟᱸᱠᱟ ᱯᱷᱟᱸᱠᱟ ᱜᱮ ᱛᱟᱦᱮᱸ ᱠᱟᱱᱟ᱾ ᱟᱨ ᱚᱱᱟ ᱥᱩᱡᱳᱜᱽ ᱨᱮ ᱩᱱᱠᱩ ᱪᱮᱛᱟᱱ ᱜᱮᱝ ᱨᱮᱯ ᱦᱩᱭ ᱟᱠᱟᱱᱟ᱾ ᱱᱤᱭᱟᱹ ᱜᱷᱚᱴᱚᱱᱟ ᱨᱮ ᱱᱚᱵᱤᱱ ᱥᱤᱞ ᱧᱩᱛᱩᱢᱟᱱ ᱢᱤᱫ ᱪᱷᱟᱹᱛᱤᱠ ᱟᱨ ᱩᱱᱤ ᱨᱮᱱ ᱪᱷᱟᱹᱛᱤᱠ ᱥᱟᱶᱛᱮᱱ ᱠᱚ ᱡᱚᱯᱲᱟᱣ ᱢᱮᱱᱟᱜ ᱠᱚᱣᱟ᱾ ᱯᱟᱹᱦᱤᱞ ᱫᱚ ᱚᱱᱟ ᱵᱟᱥ ᱥᱴᱮᱱᱰ ᱨᱮᱱᱟᱜ ᱫᱳᱛᱟᱞᱟ, ᱚᱱᱟ ᱯᱚᱨ ᱵᱟᱥ ᱥᱴᱮᱱᱰ ᱠᱩᱰᱟᱹᱢ ᱨᱮ ᱢᱤᱫᱴᱮᱱ ᱵᱟᱨ ᱨᱮ ᱩᱱᱠᱩ ᱠᱩᱲᱤ ᱜᱤᱫᱽᱨᱟᱹ ᱠᱚ ᱥᱮᱸᱜᱮᱞ ᱴᱩᱴᱤ ᱢᱮᱱᱫᱚ ᱟᱜᱽᱱᱮᱭᱚᱥᱛᱨᱚ ᱩᱫᱩᱜ ᱠᱟᱛᱮ ᱡᱳᱨ ᱡᱚᱵᱚᱨᱫᱚᱥᱛᱤ ᱤᱫᱤ ᱠᱟᱛᱮ ᱟᱴ ᱡᱚᱱ ᱪᱷᱟᱹᱛᱤᱠ ᱠᱚ ᱩᱱᱠᱩ ᱪᱮᱛᱟᱱ ᱟᱹᱰᱤ ᱵᱮᱵᱟᱹᱲᱤᱡ ᱠᱚ ᱱᱟᱦᱟᱪᱟᱨ ᱟᱠᱟᱫᱟ᱾ ᱱᱤᱭᱟᱹ ᱜᱷᱚᱴᱚᱱᱟ ᱨᱮᱭᱟᱜ FIR Raiganj police station ᱨᱮ ᱪᱟᱞᱟᱣᱮᱱ 11 ᱡᱩᱞᱟᱭ ᱢᱚᱝᱜᱚᱞᱵᱟᱨ ᱦᱤᱞᱳᱜ ᱦᱩᱭ ᱟᱠᱟᱱᱟ᱾ ᱱᱤᱛᱚᱜ ᱦᱟᱹᱵᱤᱡ ᱯᱩᱞᱤᱥ ᱯᱮ ᱦᱚᱲ ᱠᱚ ᱮᱨᱮᱥᱴ ᱟᱠᱟᱫ ᱠᱚᱣᱟ᱾ ᱜᱚᱴᱟ ᱴᱟᱺᱰᱤ ᱨᱮᱱ ᱥᱟᱱᱛᱟᱲ ᱪᱮᱛᱟᱱ ᱟᱨ ᱥᱟᱱᱛᱟᱲ ᱠᱩᱲᱤ ᱜᱤᱫᱽᱨᱟᱹ ᱠᱚ ᱪᱮᱛᱟᱱ ᱦᱩᱭᱩᱜ ᱠᱟᱱ ᱱᱟᱦᱟᱪᱟᱨ ᱟᱨ ᱱᱚᱝᱠᱟᱱ ᱜᱷᱚᱴᱚᱱᱟ ᱡᱟᱸᱜᱮ ᱫᱟᱨᱟᱢ ᱞᱟᱹᱜᱤᱫ ᱟᱨ ᱫᱳᱥᱤ ᱠᱚ ᱥᱟᱹᱡᱟᱹᱭ ᱧᱟᱢ ᱦᱚᱪᱚ ᱠᱚ ᱞᱟᱹᱜᱤᱫ ᱫᱟᱨᱟᱭ ᱠᱟᱱ 14 ᱡᱩᱞᱟᱭ 2017 ᱤᱛᱨᱤ ᱥᱟᱺᱜᱤᱧ ᱡᱚᱢᱮᱞᱟᱭ ᱢᱮᱱᱫᱚ ᱫᱷᱤᱠᱠᱟᱨ ᱢᱤᱪᱷᱤᱞ ᱥᱟᱶᱛᱮ ᱵᱤᱠᱠᱷᱳᱵᱷ ᱥᱚᱢᱟᱵᱮᱥ ᱨᱟᱭᱜᱚᱸᱡᱽ ᱨᱮ ᱦᱚᱦᱚ ᱦᱩᱭ ᱟᱠᱟᱱᱟ ᱥᱟᱱᱛᱟᱲ ᱠᱚᱣᱟᱜ ᱥᱚᱢᱚᱱᱱᱚᱭ ᱠᱚᱢᱤᱴᱤ ᱯᱟᱦᱴᱟ ᱠᱷᱚᱱ᱾ ᱡᱚᱛᱚ ᱥᱟᱱᱛᱟᱲ ᱜᱚ ᱵᱟᱵᱟ ᱵᱚᱭᱦᱟ ᱢᱤᱥᱤ ᱠᱚ ᱱᱤᱭᱟᱹ ᱡᱚᱢᱮᱞᱟᱭ ᱨᱮ ᱥᱮᱞᱮᱫᱚᱜ ᱞᱟᱹᱜᱤᱫ ᱱᱮᱦᱚᱨ ᱫᱚᱦᱚ ᱦᱩᱭᱩᱜ ᱠᱟᱱᱟ᱾